ᱫᱤᱥᱚᱢ ᱨᱮ ᱱᱤᱛ ᱫᱤᱱ ᱜᱮ ᱵᱟᱹᱲᱛᱤᱜ ᱠᱟᱱᱟ ᱢᱮᱦᱮᱝᱜᱟᱭ᱾ ᱦᱚᱲ ᱢᱮᱦᱮᱝᱜᱟᱭ ᱤᱫᱤ ᱠᱟᱛᱮ ᱪᱤᱱᱛᱟᱹ ᱨᱮ ᱢᱮᱱᱟᱜ ᱠᱚᱣᱟ᱾ ᱱᱚᱣᱟ ᱢᱩᱫᱽ ᱨᱮᱜᱮ CNG gas ᱨᱮᱱᱟᱜ ᱜᱚᱱᱚᱝ ᱵᱟᱹᱲᱛᱤ ᱟᱠᱟᱱᱟ᱾ ᱛᱤᱦᱤᱧ ᱥᱮᱛᱟᱜ ᱠᱷᱚᱱᱟᱜ ᱜᱮ ᱯᱟᱨ ᱠᱮᱡᱤ ᱨᱮ 2 ᱴᱟᱠᱟ ᱵᱟᱹᱲᱛᱤ ᱟᱠᱟᱱᱟ CNG gas ᱨᱮᱱᱟᱜ ᱜᱚᱱᱚᱝ᱾ ᱵᱟᱲᱟᱭ ᱛᱮᱱᱟᱜ ᱠᱟᱛᱷᱟ ᱠᱟᱱᱟ ᱡᱮ ᱯᱚᱞᱚᱢᱮᱱ 6 ᱢᱟᱦᱟ ᱵᱷᱤᱛᱤᱨ ᱛᱮᱜᱮ ᱫᱚᱥᱟᱨ ᱫᱷᱟᱣ ᱵᱟᱹᱲᱛᱤᱭᱮᱱᱟ CNG gas ᱨᱮᱱᱟᱜ ᱜᱚᱱᱚᱝ᱾ ᱱᱚᱣᱟ ᱢᱟᱲᱟᱝ ᱨᱮ 15 ᱢᱮ ᱦᱤᱞᱳᱜ ᱫᱤᱞᱞᱤ ᱨᱮ 2 ᱴᱟᱠᱟ ᱵᱟᱹᱲᱛᱤ ᱞᱮᱱᱟ᱾ CNG retail gas ᱨᱮᱱᱟᱜ ᱫᱤᱞᱞᱤ ᱨᱮᱱᱟᱜ ᱱᱤᱛᱚᱜ CNG gas ᱨᱮᱱᱟᱜ ᱜᱚᱱᱚᱝ 75 ᱴᱟᱠᱟ 61 ᱯᱚᱭᱥᱟ ᱯᱟᱨ ᱠᱮᱡᱤ ᱨᱮ, ᱟᱨ ᱱᱚᱭᱰᱟ ᱟᱨ ᱜᱨᱮᱴᱟᱨ ᱱᱚᱭᱰᱟ ᱨᱮ ᱟᱨ ᱜᱟᱡᱤᱭᱟᱵᱟᱫ ᱨᱮ 78 ᱴᱟᱠᱟ 70 ᱯᱚᱭᱥᱟ ᱯᱟᱨ ᱠᱮᱡᱤ ᱨᱮ, ᱟᱨ ᱢᱩᱡᱟᱯᱷᱚᱨᱱᱚᱜᱚᱨ ᱨᱮ ᱟᱨ ᱢᱤᱨᱟᱴ ᱨᱮ ᱟᱨ ᱥᱤᱢᱞᱟ ᱨᱮ ᱱᱤᱛᱚᱜ 82 ᱴᱟᱠᱟ 84 ᱯᱚᱭᱥᱟ ᱯᱟᱨ ᱠᱮᱡᱤ, ᱟᱨ ᱜᱩᱨᱩᱜᱨᱟᱢ ᱨᱮ 83 ᱴᱟᱠᱟ 94 ᱯᱚᱭᱥᱟ ᱯᱟᱨ ᱠᱮᱡᱤ, ᱟᱨ ᱨᱮᱣᱟᱨᱤ ᱨᱮ 86 ᱴᱟᱠᱟ 7 ᱯᱚᱭᱥᱟ ᱯᱟᱨ ᱠᱮᱡᱤ, ᱟᱨ ᱠᱟᱨᱱᱟᱞ ᱨᱮ ᱟᱨ ᱠᱟᱭᱛᱷᱟᱞ ᱨᱮ 84 ᱴᱟᱠᱟ 27 ᱯᱚᱭᱥᱟ ᱯᱟᱨ ᱞᱤᱴᱟᱨ ᱨᱮ, ᱟᱨ ᱠᱟᱱᱯᱩᱨ ᱟᱨ ᱠᱳᱭᱛᱷᱟᱞ ᱨᱮ 87 ᱴᱟᱠᱟ 40 ᱯᱚᱭᱥᱟ ᱯᱟᱨ ᱠᱮᱡᱤ᱾ असर तो है ही, क्या करे, बाल बच्चों को पालना है, तो उसमें झेलना तो पड़ेगा ही। अब दिन डेली हमेशा 15 दिन बाद, महीना दिन बाद गैस का रेट बढ़ा दे रहे हैं। मीटर का रेट वही है पुराना, सवारी परेशान करती है, भैया अब मीटर चालू करो। अब मीटर से हम जाएंगे तो उसमें हम कमाएंगे क्या, खाएंगे क्या?